ᱠᱷᱟᱹᱞᱤ ᱨᱚᱲᱟᱹᱧ ᱠᱟᱱᱟ᱾ ᱪᱮᱫ ᱞᱮᱠᱟ ᱢᱮᱛᱟᱢ ᱠᱟᱱᱟ? ᱦᱮᱸ? ᱱᱚᱜᱼᱚ ᱱᱚᱝᱠᱟᱱ ᱚᱱᱟ ᱠᱚᱨᱚᱧ ᱫᱟᱨᱮ ᱵᱟᱹᱱᱩᱜᱼᱟ, ᱢᱟᱜ ᱠᱮᱫᱟ ᱯᱮ ᱡᱟᱹᱱᱤᱡ, ᱢᱟᱜ ᱠᱮᱫᱟ ᱯᱮ᱾ ᱠᱚᱨᱚᱧ ᱫᱟᱨᱮ? ᱠᱚᱨᱚᱧ ᱫᱟᱨᱮ ᱫᱚ ᱛᱟᱦᱮᱸ ᱠᱟᱱᱟ? ᱦᱮᱸᱭᱟ, ᱦᱮᱸ, ᱦᱮᱸ᱾ ᱟᱯᱮᱭᱟᱜ ᱠᱷᱮᱛ ᱨᱮ ᱛᱟᱦᱮᱸ ᱠᱟᱱᱟ᱾ ᱚᱸᱰᱮ ᱵᱟᱹᱱᱩᱜ ᱛᱟᱯᱮ ᱥᱚᱸᱜᱷᱟ ᱞᱮᱠᱟ ᱚᱱᱟ ᱵᱟᱹᱫᱽ ᱠᱷᱮᱛ? ᱪᱚᱱᱠᱚ ᱛᱟᱠᱚᱣᱟᱜ ᱠᱟᱱᱟ, ᱟᱨ ᱟᱯᱮᱭᱟᱜ ᱢᱟ ᱱᱚᱝᱠᱟ ᱦᱮᱸ, ᱦᱮᱸ᱾ ᱥᱤᱫᱷᱟᱹ ᱛᱮ ᱦᱮᱱᱟᱜᱼᱟ᱾ ᱦᱮᱸ, ᱦᱮᱸ, ᱦᱮᱸ᱾ ᱥᱚᱸᱜᱷᱟ ᱞᱮᱠᱟ ᱜᱮ᱾ ᱚᱸᱰᱮ ᱠᱚᱨᱚᱧ ᱫᱟᱨᱮ ᱛᱟᱦᱮᱸ ᱠᱟᱱᱟ᱾ ᱟᱨ ᱤᱧ ᱫᱚᱧ ᱯᱟᱭᱨᱟᱜ ᱤᱧ ᱪᱟᱞᱟᱣ ᱠᱟᱱᱟ ᱵᱷᱟᱫᱚᱨ ᱵᱚᱸᱜᱟ᱾ ᱦᱮᱸ᱾ ᱟᱨ ᱩᱱᱤ ᱤᱭᱟᱹᱭ ᱜᱚᱡ ᱮᱱ ᱥᱚᱢ, ᱩᱱᱤ ᱤᱭᱟᱹ ᱨᱮ, ᱡᱷᱤᱨᱠᱟᱹ ᱨᱮ᱾ ᱦᱮᱸ, ᱦᱮᱸ᱾ ᱩᱱᱤ ᱫᱚ ᱨᱟᱢ ᱫᱟᱥᱟᱜ ᱯᱤᱸᱰᱟᱹ ᱨᱮ ᱜᱤᱛᱤᱡ ᱟᱠᱟᱱᱟ, ᱦᱮᱸ᱾ ᱟᱫᱚᱭ ᱢᱮᱛᱟᱭ ᱠᱟᱱᱟ, ᱤᱭᱟᱹ, ᱪᱟᱞᱟᱜ ᱠᱟᱱᱟᱢ ᱯᱟᱭᱨᱟᱜ ᱟᱢ ᱢᱚᱛᱚ ᱜᱮ, ᱚᱠᱟ ᱥᱮᱫ ᱤᱭᱟᱹ ᱦᱮᱡ ᱟᱠᱟᱱ, ᱠᱚᱯᱟᱹᱭ ᱢᱩᱱᱤ, ᱚᱱᱠᱟᱧ ᱠᱟᱱᱟ᱾ ᱮ, ᱠᱚᱯᱟᱹᱭ ᱢᱩᱱᱤ ᱫᱚ ᱪᱤᱞᱤ? ᱵᱚᱸᱜᱟ ᱜᱮᱭᱟ᱾ ᱚᱱᱠᱟ ᱵᱚᱞᱮ ᱢᱤᱛᱟᱹᱧ ᱠᱟᱱᱟ, ᱟᱢ ᱩᱱᱤ ᱫᱚ ᱟᱢ ᱦᱚᱯᱚᱱ ᱵᱟ ᱫᱚ᱾ ᱦᱮᱸ᱾ ᱮ ᱜᱚ, ᱩᱱᱤ ᱫᱚ ᱞᱟᱦᱟᱨᱮ ᱵᱩᱡᱽ ᱠᱮᱫᱟᱭ ᱥᱮ ᱪᱮᱫ? ᱚᱠᱚᱭ ᱵᱟᱲᱟᱭ ᱪᱚ᱾ ᱟᱫᱚᱧ ᱢᱮᱱ ᱠᱮᱫᱟ, ᱦᱩᱸ, ᱤᱧ ᱜᱮ ᱩᱯᱟᱹᱭ ᱢᱩᱱᱤ, ᱤᱧ ᱜᱮ ᱢᱮᱛᱟᱭ ᱠᱟᱱᱟ᱾ ᱟᱨ ᱯᱟᱭᱨᱟᱜ ᱤᱧ ᱥᱮᱱ ᱮᱱᱟ᱾ ᱟᱨ ᱥᱮᱱ ᱠᱷᱟᱡ ᱵᱟ ᱤᱧ ᱜᱮ ᱢᱟ ᱥᱟᱹᱯ ᱠᱚ ᱨᱟᱠᱟᱵ ᱪᱟᱵᱟᱜ ᱠᱟᱱ᱾ ᱩᱱᱤ ᱫᱚ ᱯᱟᱭᱨᱟ ᱠᱟᱛᱮ᱾ ᱯᱟᱭᱨᱟ ᱠᱟᱛᱮ, ᱦᱮᱸ, ᱟᱢ ᱜᱮ ᱞᱟᱥᱴ ᱦᱮᱸ, ᱟᱨ ᱤᱧ ᱫᱚ ᱠᱤᱪᱨᱤᱡ ᱤᱧ ᱤᱫᱤ ᱠᱟᱜᱼᱟ᱾ ᱯᱟᱭᱨᱟᱭᱮᱱᱟᱹᱧ᱾ ᱟᱨ ᱯᱟᱭᱨᱟᱜ ᱦᱚᱸ ᱧᱮᱞ ᱟᱠᱟᱫᱤᱧ ᱜᱮᱭᱟ ᱡᱟᱹᱱᱤᱡ᱾ ᱯᱟᱭᱨᱟᱭᱮᱱᱟᱹᱧ, ᱟᱫᱚ ᱚᱲᱟᱜ ᱤᱧ ᱦᱤᱡᱩᱜ ᱠᱟᱱᱟ, ᱟᱫᱚ ᱚᱱᱟ ᱤᱭᱟᱹ ᱵᱟᱠᱚ ᱞᱟ ᱠᱟᱜᱼᱟ ᱵᱟᱹᱫᱽ ᱠᱷᱮᱛ, ᱚᱱᱮ ᱚᱸᱰᱮ ᱯᱤᱸᱰᱟᱹᱧ ᱫᱮᱡ ᱟᱠᱟᱱᱟ᱾ ᱛᱚᱠᱷᱚᱱᱮ ᱢᱮᱱᱫᱟ, ᱚᱱᱟ ᱠᱚᱨᱚᱧ ᱫᱟᱨᱮ ᱨᱮ ᱟᱨᱤᱧ ᱠᱚᱭᱚᱜ ᱟᱭ ᱠᱟᱱ ᱨᱮᱦᱚᱸ ᱦᱚᱲ ᱫᱚ ᱵᱟᱹᱧ ᱧᱮᱞᱮ᱾ ᱪᱮᱫ ᱞᱮᱠᱟ ᱢᱮᱱᱫᱟ? ᱢᱮᱱᱫᱟ, ᱦᱟᱯᱳᱭ ᱛᱤᱸᱜᱩ ᱞᱮᱱ ᱢᱮ᱾ ᱮ ᱜᱚ᱾ ᱦᱟᱯᱳᱭ ᱛᱤᱸᱜᱩ ᱞᱮᱱ ᱢᱮ᱾ ᱚᱱᱠᱟᱭ ᱫᱟ᱾ ᱟᱫᱚ ᱤᱧ ᱫᱩᱧ ᱢᱮᱱᱫᱟ, ᱚᱠᱚᱭᱴᱟᱜ ᱠᱟᱱᱟᱭ? ᱦᱮᱸ ᱥᱮ? ᱦᱮᱸ, ᱥᱤᱧ ᱢᱟᱥᱮ ᱱᱤᱝᱠᱟ ᱮᱱᱛᱮ, ᱱᱤᱝᱠᱟ ᱮᱱᱛᱮ, ᱱᱤᱝᱠᱟ ᱜᱮ᱾ ᱟᱨ ᱫᱟᱨᱮ ᱪᱚᱴ ᱠᱷᱚᱡ ᱜᱮ ᱟᱸᱡᱚᱢ ᱦᱤᱡᱩᱜ ᱠᱟᱱᱟ? ᱦᱮᱸ, ᱠᱷᱟᱡ ᱫᱚ ᱚᱱᱮ ᱚᱱᱠᱟ ᱫᱟᱨᱮ, ᱦᱮᱸ, ᱚᱱᱮ ᱚᱱᱠᱟ ᱨᱚᱲ ᱫᱟ, ᱚᱱᱮ ᱚᱱᱠᱟ ᱪᱟᱝᱲᱟ ᱫᱟᱨᱮ ᱨᱮ, ᱦᱮᱸ᱾ ᱦᱮᱸ᱾ ᱟᱨ ᱦᱚᱲ ᱫᱚ ᱵᱟᱹᱧ ᱧᱮᱞᱮ ᱠᱟᱱᱟ᱾ ᱚᱱᱟ ᱠᱚᱨᱚᱧ ᱫᱟᱨᱮ ᱨᱮ᱾ ᱮ ᱜᱚ᱾ ᱟᱨ ᱚᱦᱚ ᱢᱮᱛᱟᱢ ᱠᱟᱱᱟᱭ? ᱦᱮᱸ, ᱢᱮᱱᱫᱟ, "ᱩᱠᱩᱨᱮᱢ ᱟᱸᱡᱚᱢ ᱮᱫᱟ?" ᱢᱮᱱᱫᱟ, "ᱦᱟᱯᱳᱭ ᱛᱤᱸᱜᱩ ᱞᱮᱱ ᱢᱮ᱾" ᱟᱨᱦᱚᱸ ᱚᱱᱠᱟ ᱢᱟᱱᱮ ᱢᱮᱱ ᱠᱮᱫᱟ, ᱟᱨᱦᱚᱸ ᱢᱤᱫ ᱟᱨ ᱵᱟᱨ ᱠᱟᱛᱷᱟᱭ ᱢᱮᱛᱟᱫᱤᱧᱟ᱾ ᱟᱨ ᱛᱚᱠᱷᱚᱱᱤᱧ ᱠᱚᱭᱚᱜ ᱮᱫᱟ, ᱢᱮᱱᱫᱟᱹᱧ, "ᱚᱠᱚᱭᱴᱟᱜ ᱠᱟᱱᱟᱭ ᱵᱷᱟᱞᱟ?" ᱟᱨ ᱦᱚᱲ ᱫᱚ ᱵᱟᱹᱧ ᱧᱮᱞ, ᱟᱫᱚ ᱪᱮᱫ ᱵᱟᱛᱟᱨᱮ ᱨᱚᱲ ᱫᱟᱭ, ᱱᱟᱱᱦᱟ ᱜᱮ᱾ ᱟᱵᱚ ᱫᱚ ᱢᱚᱴᱟ ᱜᱮ ᱵᱚᱞᱮ ᱟᱸᱡᱚᱢᱚᱜ ᱠᱟᱱᱟ ᱥᱮ? ᱩᱱᱤ ᱫᱚ ᱢᱚᱡᱽ ᱜᱮ? ᱩᱱᱤ ᱫᱚ ᱢᱚᱡᱽ ᱜᱮ, ᱟᱹᱰᱤ ᱢᱤᱦᱤ ᱜᱮ ᱟᱸᱡᱚᱢᱚᱜ ᱠᱟᱱᱟ᱾ ᱱᱟᱱᱦᱟ ᱜᱮ᱾ ᱵᱚᱠᱟ ᱠᱚᱲᱟ ᱛᱟᱦᱮᱸ ᱠᱟᱱᱟᱭ᱾ ᱟᱨ ᱜᱮᱱ ᱠᱟᱢ ᱠᱮᱭᱟ᱾ ᱥᱟᱹᱨᱤ ᱜᱮ ᱚᱱᱠᱟ ᱜᱤᱧ ᱢᱮᱛᱟᱭ ᱠᱟᱱᱟ, ᱦᱟᱯᱳᱭ ᱛᱤᱸᱜᱩ ᱞᱮᱱ ᱢᱮ, ᱦᱟᱯᱳᱭ ᱛᱤᱸᱜᱩ ᱞᱮᱱ ᱢᱮ᱾